ᱱᱚᱝᱠᱟᱱ ᱠᱩᱠᱞᱤ ᱨᱟᱠᱟᱵᱚᱜ ᱠᱟᱱᱟ᱾ ᱛᱚᱵᱮ ᱛᱤᱦᱤᱧᱟᱜ ᱵᱷᱤᱰᱤᱭᱳ ᱮᱠᱟᱞ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱞᱟᱦᱟ ᱨᱮᱜᱮᱧ ᱞᱟᱹᱭ ᱟᱵᱚᱱᱟ, ᱛᱤᱦᱤᱧᱟᱜ ᱵᱷᱤᱰᱤᱭᱳ ᱧᱮᱞ ᱠᱟᱛᱮ ᱫᱩᱱᱤᱭᱟᱹ ᱨᱮ ᱚᱱᱠᱟᱱ ᱡᱟᱱᱠᱟᱨᱤ ᱵᱚᱱ ᱵᱟᱲᱟᱭ ᱧᱟᱢᱟ, ᱡᱟᱦᱟᱸ ᱫᱚ ᱯᱟᱥᱮᱡ ᱟᱹᱰᱤ ᱠᱚᱢ ᱦᱚᱲ ᱵᱚᱱ ᱵᱟᱲᱟᱭᱟ᱾ ᱦᱮᱸ, ᱟᱨ ᱛᱤᱦᱤᱧ ᱯᱟᱹᱦᱞᱤ ᱵᱟᱨ ᱥᱟᱱᱛᱷᱟᱞᱤ ᱛᱮ ᱱᱚᱝᱠᱟᱱ ᱵᱷᱤᱰᱤᱭᱳ ᱵᱮᱱᱟᱣ ᱨᱮᱭᱟᱜ ᱤᱧ ᱠᱩᱨᱩᱢᱩᱴᱩ ᱟᱠᱟᱫ ᱛᱟᱵᱚᱱᱟ᱾ ᱡᱩᱫᱤ ᱱᱟᱯᱟᱭ ᱯᱮ ᱵᱩᱡᱷᱟᱹᱣᱟ ᱛᱚᱵᱮ ᱥᱟᱯᱳᱨᱴ ᱤᱢᱟᱹᱧ ᱛᱟᱵᱚᱱ ᱯᱮ, ᱟᱨ ᱱᱟᱯᱟᱭ ᱡᱩᱫᱤ ᱵᱟᱝ ᱯᱮ ᱵᱩᱡᱷᱟᱹᱣᱟ ᱛᱚᱵᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ ᱵᱷᱤᱰᱤᱭᱳ ᱨᱮᱭᱟᱜ ᱚᱠᱟ ᱵᱷᱟᱜᱽ ᱵᱟᱝ ᱯᱮ ᱠᱩᱥᱤᱭᱟᱫᱟ᱾ ᱛᱚᱵᱮ ᱪᱚᱞᱚ, ᱡᱟᱹᱥᱛᱤ ᱵᱟᱝ ᱵᱤᱞᱚᱢ ᱠᱟᱛᱮ ᱛᱤᱦᱤᱧᱟᱜ ᱥᱟᱯᱷᱟᱨ ᱵᱚᱱ ᱥᱩᱨᱩᱭᱮᱫ ᱠᱟᱱᱟ᱾ ᱟᱨ ᱛᱤᱦᱤᱧᱟᱜ ᱥᱟᱯᱷᱟᱨ ᱫᱚᱵᱚᱱ ᱥᱩᱨᱩᱭᱟ ᱟᱵᱚᱣᱟᱜ ᱡᱚᱱᱚᱢ ᱫᱤᱥᱚᱢ, ᱢᱟᱱᱮ ᱫᱷᱟᱹᱨᱛᱤ ᱯᱩᱨᱤ ᱠᱷᱚᱱ ᱫᱩᱱᱤᱭᱟᱹ ᱨᱮᱭᱟᱜ ᱟᱱᱛᱤᱢ ᱪᱷᱳᱨ ᱦᱟᱹᱵᱤᱡ᱾ ᱛᱚᱵᱮ ᱱᱚᱣᱟ ᱵᱚᱱ ᱧᱮᱞᱮᱫ ᱠᱟᱱ, ᱱᱚᱣᱟ ᱫᱚ ᱟᱵᱚᱣᱟᱜ ᱫᱷᱟᱹᱨᱛᱤ ᱯᱩᱨᱤ ᱠᱟᱱᱟ᱾ ᱱᱚᱸᱰᱮ ᱜᱮ ᱟᱢ ᱢᱮᱱᱟᱢᱟ, ᱱᱚᱸᱰᱮ ᱜᱮ ᱤᱧ ᱢᱤᱱᱟᱹᱧᱟ, ᱥᱮ ᱱᱚᱸᱰᱮ ᱜᱮ ᱟᱨ ᱟᱭᱢᱟ ᱞᱮᱠᱟᱱ ᱦᱚᱲ ᱢᱟᱹᱱᱢᱤ ᱠᱚ ᱢᱮᱱᱟᱜ ᱠᱚᱣᱟ, ᱥᱮ ᱡᱤᱵᱽ ᱡᱤᱭᱟᱹᱞᱤ ᱢᱮᱱᱟᱜ ᱠᱚᱣᱟ᱾ ᱛᱚᱵᱮ ᱱᱚᱸᱰᱮ ᱫᱚ ᱢᱚᱱᱮ ᱠᱟᱜ ᱢᱮ, ᱟᱢ ᱫᱚ ᱱᱤᱛᱚᱜ ᱫᱚ ᱛᱤᱦᱤᱧᱟᱜ ᱥᱟᱯᱷᱟᱨᱮᱢ ᱥᱩᱨᱩᱭᱮᱫ ᱠᱟᱱᱟ᱾ ᱟᱨ ᱵᱟᱹᱭ ᱵᱟᱹᱭ ᱛᱮ ᱱᱚᱣᱟ ᱫᱷᱟᱹᱨᱛᱤ ᱯᱩᱨᱤ ᱠᱷᱚᱱ ᱩᱰᱩᱝ ᱠᱟᱛᱮ ᱵᱨᱟᱦᱢᱟᱱᱰ ᱨᱮᱭᱟᱜ ᱚᱱᱟ ᱟᱱᱛᱤᱢ ᱪᱷᱳᱨ ᱦᱟᱹᱵᱤᱡ ᱪᱟᱞᱟᱜ ᱞᱟᱹᱜᱤᱫ ᱮᱢ ᱪᱷᱩᱴᱟᱹᱣ ᱪᱩᱠᱟᱹᱣ ᱠᱟᱱᱟ, ᱡᱟᱦᱟᱸ ᱨᱮᱫᱚ ᱱᱤᱛ ᱦᱟᱹᱵᱤᱡ ᱢᱟᱹᱱᱢᱤ ᱡᱟᱹᱛᱤᱭᱟᱜ ᱵᱟᱲᱟᱭ ᱢᱮᱱᱟᱜᱼᱟ ᱥᱮ ᱠᱚᱞᱯᱚᱱᱟ ᱢᱮᱱᱟᱜᱼᱟ᱾ ᱛᱚᱵᱮ ᱡᱮᱭᱥᱮ ᱜᱮ ᱱᱚᱣᱟ ᱫᱷᱟᱹᱨᱛᱤ ᱯᱩᱨᱤ ᱠᱷᱚᱱ ᱵᱟᱹᱭ ᱵᱟᱹᱭ ᱛᱮ ᱪᱮᱛᱟᱱ ᱥᱮᱫ ᱮᱢ ᱨᱟᱠᱟᱵ ᱪᱟᱞᱟᱜ ᱠᱟᱱᱟ, ᱛᱚᱵᱮ ᱱᱚᱣᱟ ᱫᱷᱟᱹᱨᱛᱤ ᱯᱩᱨᱤ ᱫᱚ ᱵᱟᱹᱭ ᱵᱟᱹᱭ ᱛᱮ ᱰᱮᱜ ᱜᱮᱢ ᱧᱮᱞ ᱤᱫᱤᱭᱮᱫ ᱠᱟᱱᱟ᱾ ᱟᱨ ᱱᱤᱛᱚᱜ ᱫᱚ ᱢᱚᱱᱮ ᱠᱟᱜ ᱢᱮ, ᱟᱢ ᱫᱷᱟᱹᱨᱛᱤ ᱯᱩᱨᱤ ᱠᱷᱚᱱ ᱟᱹᱰᱤ ᱥᱟᱺᱜᱤᱧ ᱮᱢ ᱥᱮᱱ ᱪᱩᱠᱟᱹᱣ ᱠᱟᱱᱟ, ᱡᱟᱦᱟᱸ ᱵᱚᱱ ᱢᱮᱛᱟᱜ ᱠᱟᱱ ᱥᱮᱨᱢᱟ, ᱢᱟᱱᱮ ᱥᱮᱨᱢᱟ ᱠᱷᱚᱱ ᱦᱚᱸ ᱯᱟᱨᱚᱢᱮᱢ ᱥᱮᱱ ᱪᱩᱠᱟᱹᱣ ᱠᱟᱱᱟ᱾ ᱟᱨ ᱡᱩᱫᱤ ᱥᱮᱨᱢᱟ ᱯᱟᱨᱚᱢ ᱠᱷᱚᱱ ᱱᱚᱣᱟ ᱫᱷᱟᱹᱨᱛᱤᱢ ᱠᱚᱭᱚᱜᱟ, ᱛᱚᱵᱮ ᱱᱚᱣᱟ ᱫᱷᱟᱹᱨᱛᱤ ᱫᱚ ᱴᱷᱤᱠ ᱱᱤᱛᱚᱜ ᱥᱠᱨᱤᱱ ᱨᱮᱯᱮ ᱧᱮᱞ ᱧᱟᱢᱮᱫ ᱠᱟᱱ ᱱᱚᱝᱠᱟ ᱜᱮ ᱧᱮᱞ ᱧᱟᱢᱚᱜᱚᱜᱼᱟ᱾ ᱟᱨᱮ ᱪᱮᱫ, ᱱᱚᱣᱟ ᱢᱟ ᱜᱩᱱᱟᱹᱲ ᱜᱮ ᱧᱮᱞ ᱧᱟᱢᱚᱜᱚᱜ ᱠᱟᱱ᱾ ᱦᱮᱸ, ᱥᱟᱹᱨᱤ ᱜᱮ ᱢᱮᱱᱟᱠᱚ ᱫᱷᱟᱹᱨᱛᱤ ᱯᱩᱨᱤ ᱫᱚ ᱜᱩᱱᱟᱹᱲ ᱜᱮ ᱢᱮᱱᱟᱜᱼᱟ᱾ ᱟᱨ ᱱᱚᱣᱟ ᱜᱩᱱᱟᱹᱲ ᱫᱷᱟᱹᱨᱛᱤ ᱯᱩᱨᱤ ᱨᱮᱜᱮ ᱟᱵᱚ ᱫᱚ ᱫᱷᱟᱹᱨᱛᱤ ᱨᱮᱭᱟᱜ ᱪᱩᱢᱵᱚᱠᱤᱭᱚ ᱵᱚᱞ, ᱚᱱᱟ ᱵᱚᱞ ᱛᱮᱜᱮ ᱵᱚᱱ ᱞᱟᱴᱷᱟ ᱛᱟᱦᱮᱸ ᱠᱟᱱᱟ᱾ ᱫᱩᱱᱤᱭᱟᱹ ᱨᱮ ᱟᱭᱢᱟ ᱞᱮᱠᱟᱱ ᱥᱤᱫᱷᱟᱱᱛᱮ ᱠᱟᱹᱢᱤᱭᱮᱫ ᱠᱟᱠᱷᱚᱱ ᱛᱮ ᱱᱚᱣᱟ ᱫᱷᱟᱹᱨᱛᱤ ᱯᱩᱨᱤ ᱨᱮᱫᱚ ᱟᱵᱚ ᱢᱟᱹᱱᱢᱤ ᱡᱟᱹᱛᱤ ᱥᱛᱷᱤᱨ ᱢᱮᱱᱟᱜ ᱵᱚᱱᱟ᱾ ᱛᱚᱵᱮ ᱱᱤᱛᱚᱜ ᱯᱮ ᱵᱩᱡᱷᱟᱹᱣ ᱫᱟᱲᱮᱭᱟᱜ ᱠᱟᱱᱟ ᱟᱵᱚᱣᱟᱜ ᱫᱷᱟᱹᱨᱛᱤ ᱫᱚ ᱚᱠᱟᱨᱮ ᱢᱩᱪᱟᱹᱫ ᱠᱟᱱᱟ᱾ ᱟᱵᱚᱣᱟᱜ ᱫᱷᱟᱹᱨᱛᱤ ᱫᱚ ᱥᱤᱨᱤᱯ ᱟᱨ ᱥᱤᱨᱤᱯ ᱱᱚᱣᱟ ᱜᱩᱱᱟᱹᱲ ᱫᱷᱟᱹᱨᱛᱤ ᱵᱷᱳᱨ ᱜᱮ ᱢᱮᱱᱟᱜᱼᱟ᱾ ᱢᱟᱱᱮ ᱯᱷᱩᱴᱵᱚᱞ ᱜᱮᱸᱫ ᱞᱮᱠᱟ ᱜᱮ ᱟᱵᱚᱣᱟᱜ ᱫᱷᱟᱹᱨᱛᱤ ᱫᱚ ᱢᱮᱱᱟᱜᱼᱟ᱾ ᱟᱨ ᱚᱱᱟ ᱯᱷᱩᱴᱵᱚᱞ ᱜᱮᱸᱫ ᱨᱮᱭᱟᱜ ᱪᱮᱛᱟᱱ ᱨᱮ ᱡᱮᱞᱮᱠᱟ ᱦᱟᱥᱟ ᱫᱷᱩᱲᱤ ᱠᱚ ᱞᱟᱴᱷᱟ ᱠᱚᱜᱼᱟ, ᱚᱱᱠᱟ ᱜᱮ ᱟᱵᱚ ᱦᱚᱸ ᱚᱱᱟ ᱫᱷᱟᱹᱨᱛᱤ ᱯᱩᱨᱤ ᱨᱮᱭᱟᱜ ᱪᱮᱛᱟᱱ ᱯᱟᱨᱟᱛ ᱨᱮ ᱢᱮᱱᱟᱜ ᱵᱚᱱᱟ᱾ ᱢᱟᱱᱮ ᱟᱵᱚ ᱢᱮᱱᱟᱜ ᱵᱚᱱᱟ, ᱫᱟᱨᱮ ᱱᱟᱹᱲᱤ ᱢᱮᱱᱟᱜᱼᱟ, ᱞᱟᱹᱴᱩ ᱞᱟᱹᱴᱩ ᱵᱤᱞᱰᱤᱝ ᱢᱮᱱᱟᱜᱼᱟ, ᱥᱮ ᱟᱦᱟᱨ ᱜᱟᱰᱟ ᱟᱨ ᱡᱟᱞᱟ ᱢᱮᱱᱟᱜᱼᱟ᱾ ᱟᱨ ᱡᱟᱦᱟᱸ ᱛᱤᱱᱟᱹᱜ ᱜᱮ ᱱᱚᱣᱟ ᱦᱟᱣᱟᱭ ᱡᱟᱦᱟᱡᱽ ᱢᱮᱱᱟᱜ, ᱱᱚᱣᱟ ᱦᱟᱣᱟᱭ ᱡᱟᱦᱟᱡᱽ ᱫᱚ ᱱᱚᱣᱟ ᱫᱷᱟᱹᱨᱛᱤ ᱯᱩᱨᱤ ᱨᱮᱭᱟᱜ ᱢᱤᱫ ᱵᱷᱟᱜᱽ ᱠᱷᱚᱱ ᱩᱰᱟᱹᱣ ᱠᱟᱛᱮ ᱫᱚᱥᱟᱨ ᱵᱷᱟᱜᱽ ᱨᱮ ᱫᱩᱲᱩᱵᱚᱜ ᱠᱟᱱᱟ, ᱢᱟᱱᱮ ᱫᱚᱥᱟᱨ ᱵᱷᱟᱜᱽ ᱨᱮ ᱯᱷᱮᱰᱚᱜ ᱠᱟᱱᱟ᱾ ᱱᱤᱛᱚᱜ ᱫᱚ ᱢᱚᱱᱮ ᱠᱟᱜ ᱢᱮ ᱢᱮᱱᱟᱜ ᱢᱮᱭᱟ ᱟᱢ ᱫᱚ ᱟᱱᱛᱨᱤᱠᱥ ᱨᱮ᱾ ᱛᱚᱵᱮ ᱟᱱᱛᱨᱤᱠᱥ ᱨᱮ ᱡᱩᱫᱤ ᱢᱮᱱᱟᱜ ᱢᱮᱭᱟ, ᱛᱚᱵᱮ ᱱᱚᱰᱮ ᱢᱤᱫᱴᱟᱝ ᱠᱟᱛᱷᱟ ᱫᱤᱥᱟᱹ ᱫᱚᱦᱚᱭ ᱢᱮ, ᱱᱚᱣᱟ ᱟᱱᱛᱚᱨᱤᱠᱥ ᱨᱮᱜᱮ ᱟᱭᱢᱟ ᱜᱟᱱ ᱥᱮᱴᱮᱞᱟᱭᱤᱴ ᱠᱚ ᱞᱚᱧᱪ ᱪᱩᱠᱟᱹᱣ ᱠᱟᱫᱟ᱾ ᱢᱟᱱᱮ ᱱᱚᱣᱟ ᱫᱷᱟᱹᱨᱛᱤ ᱯᱩᱨᱤ ᱫᱚ ᱟᱹᱰᱤ ᱟᱭᱢᱟ ᱰᱷᱮᱨ ᱢᱟᱹᱱᱢᱤ ᱵᱮᱱᱟᱣ ᱥᱮᱴᱮᱞᱟᱭᱤᱴ ᱛᱮ ᱨᱟᱢ ᱡᱷᱟᱢ ᱡᱷᱟᱹᱱᱴᱤ ᱞᱮᱠᱟ ᱮᱴᱮᱫ ᱪᱟᱵᱟᱣ ᱠᱟᱱᱟ᱾ ᱟᱨ ᱱᱚᱣᱟ ᱫᱩᱱᱤᱭᱟᱹ ᱨᱮ ᱡᱟᱦᱟᱸ ᱛᱤᱱᱟᱹᱜ ᱜᱮ ᱥᱮᱴᱮᱞᱟᱭᱤᱴ ᱠᱚ ᱟᱲᱟᱜ ᱠᱟᱫᱟ, ᱡᱚᱛᱚ ᱥᱮᱴᱮᱞᱟᱭᱤᱴ ᱨᱮᱭᱟᱜ ᱜᱮ ᱟᱞᱟᱜᱽ ᱟᱞᱟᱜᱽ ᱠᱟᱹᱢᱤ ᱛᱟᱦᱮᱱᱚᱜ ᱠᱟᱱᱟ᱾ ᱡᱮᱞᱮᱠᱟ ᱱᱚᱣᱟ ᱫᱷᱟᱹᱨᱛᱤ ᱯᱩᱨᱤ ᱨᱮ ᱟᱵᱚ ᱟᱞᱟᱜᱽ ᱟᱞᱟᱜᱽ ᱢᱟᱹᱱᱢᱤ ᱟᱞᱟᱜᱽ ᱟᱞᱟᱜᱽ ᱵᱚᱱ ᱠᱟᱹᱢᱤᱭᱮᱫ ᱠᱟᱱᱟ, ᱚᱱᱠᱟ ᱜᱮ ᱱᱚᱣᱟ ᱫᱷᱟᱹᱨᱛᱤ ᱯᱩᱨᱤ ᱠᱷᱚᱱ ᱵᱟᱦᱨᱮ ᱨᱮ, ᱢᱟᱱᱮ ᱥᱮᱨᱢᱟ ᱠᱷᱚᱱ ᱪᱮᱛᱟᱱ ᱨᱮ ᱥᱮᱴᱮᱞᱟᱭᱤᱴ ᱡᱚ ᱩᱰᱟᱹᱜ ᱠᱟᱱ, ᱚᱱᱟ ᱦᱚᱸ ᱟᱞᱟᱜᱽ ᱟᱞᱟᱜᱽ ᱠᱟᱹᱢᱤ ᱨᱮ ᱞᱟᱜᱟᱣ ᱠᱚᱜ ᱠᱟᱱᱟ᱾ ᱠᱩᱪ ᱥᱮᱴᱮᱞᱟᱭᱤᱴ ᱫᱚ ᱴᱤᱵᱷᱤ ᱪᱮᱱᱮᱞ ᱪᱟᱞᱟᱣ ᱞᱟᱹᱜᱤᱫ ᱠᱚ ᱯᱨᱚᱭᱳᱜᱮᱫ ᱠᱟᱱᱟ, ᱠᱩᱪ ᱥᱮᱴᱮᱞᱟᱭᱤᱴ ᱫᱚ ᱟᱞᱟᱜᱽ ᱟᱞᱟᱜᱽ ᱫᱮᱥ ᱨᱮᱭᱟᱜ ᱰᱤᱯᱷᱮᱱᱥ ᱞᱟᱭᱤᱱ ᱨᱮᱠᱚ ᱠᱟᱹᱢᱤᱭᱮᱫ ᱠᱟᱱᱟ, ᱟᱨ ᱠᱩᱪ ᱥᱮᱴᱮᱞᱟᱭᱤᱴ ᱛᱮᱫᱚ ᱟᱵᱚ ᱤᱱᱴᱟᱨᱱᱮᱴ ᱨᱮᱭᱟᱜ ᱥᱩᱵᱤᱫᱷᱟ ᱵᱚᱱ ᱧᱟᱢᱮᱫ ᱠᱟᱱᱟ, ᱟᱨ ᱠᱤᱪᱷᱩ ᱜᱟᱱ ᱥᱮᱴᱮᱞᱟᱭᱤᱴ ᱛᱮᱫᱚ ᱫᱩᱱᱤᱭᱟᱹ ᱨᱮᱭᱟᱜ ᱟᱞᱟᱜᱽ ᱟᱞᱟᱜᱽ ᱨᱤᱥᱟᱨᱪ ᱠᱟᱹᱢᱤ ᱦᱚᱨᱟ ᱠᱚ ᱠᱚᱨᱟᱣᱮᱫ ᱠᱟᱱᱟ᱾ ᱟᱪᱪᱷᱟ, ᱴᱷᱤᱠ ᱜᱮᱭᱟ, ᱱᱤᱛᱚᱜ ᱫᱚ ᱪᱚᱞᱚ ᱮᱸᱰᱮᱠᱷᱟᱱ ᱱᱚᱰᱮ ᱫᱚ ᱤᱱᱟᱹᱜ ᱜᱮᱵᱚᱱ ᱨᱩᱠᱟᱹᱜᱼᱟ᱾ ᱱᱚᱰᱮ ᱠᱷᱚᱱ ᱟᱨ ᱪᱮᱛᱟᱱ ᱵᱚᱱ ᱪᱟᱞᱟᱜᱼᱟ᱾ ᱛᱚᱵᱮ ᱢᱚᱱᱮ ᱠᱟᱜ ᱢᱮ, ᱱᱚᱰᱮ ᱠᱷᱚᱱ ᱟᱨ ᱪᱮᱛᱟᱱᱮᱢ ᱨᱟᱠᱟᱵ ᱪᱟᱞᱟᱜ ᱠᱟᱱᱟ᱾ ᱟᱨᱮ, ᱱᱚᱣᱟ ᱫᱚ ᱪᱮᱫ? ᱱᱚᱣᱟ ᱫᱷᱟᱹᱨᱛᱤ ᱞᱮᱠᱟᱱ ᱟᱨᱦᱚᱸ ᱟᱭᱢᱟ ᱜᱟᱱ ᱫᱷᱟᱹᱨᱛᱤ ᱧᱮᱞ ᱧᱟᱢᱚᱜᱚᱜ ᱠᱟᱱ? ᱦᱮᱸ, ᱥᱟᱹᱨᱤ ᱠᱟᱱ ᱜᱮᱭᱟ᱾ ᱱᱚᱣᱟ ᱫᱩᱱᱤᱭᱟᱹ ᱨᱮ ᱟᱵᱚ ᱡᱟᱦᱟᱸᱴᱟᱜ ᱫᱷᱟᱹᱨᱛᱤ ᱨᱮᱵᱚᱱ ᱛᱟᱦᱮᱱᱚᱜ ᱠᱟᱱ, ᱚᱱᱟ ᱫᱷᱟᱹᱨᱛᱤ ᱞᱮᱠᱟᱱᱟᱜ ᱜᱮ ᱟᱨᱦᱚᱸ ᱟᱭᱢᱟ ᱰᱷᱮᱨ ᱜᱨᱟᱦ ᱟᱨ ᱩᱯᱜᱨᱟᱦ ᱢᱮᱱᱟᱜᱼᱟ, ᱡᱟᱦᱟᱸ ᱫᱚ ᱟᱯᱮ ᱥᱠᱨᱤᱱ ᱨᱮᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱡᱚᱛᱚ ᱜᱨᱟᱦ ᱟᱨ ᱩᱯᱜᱨᱟᱦ ᱛᱟᱞᱟ ᱨᱮᱫᱚ ᱢᱚᱱᱮ ᱠᱟᱜ ᱢᱮ ᱢᱮᱱᱟᱜᱼᱟ ᱟᱵᱚᱨᱮᱱ ᱥᱤᱧ ᱪᱟᱸᱫᱚ᱾ ᱟᱨ ᱟᱵᱚᱣᱟᱜ ᱫᱷᱟᱹᱨᱛᱤ ᱯᱩᱨᱤ ᱥᱟᱶᱛᱮ ᱡᱟᱦᱟᱸ ᱛᱤᱱᱟᱹᱜ ᱜᱮ ᱜᱨᱟᱦ ᱢᱮᱱᱟᱜ, ᱚᱱᱟ ᱡᱚᱛᱚ ᱜᱨᱟᱦ ᱱᱩᱭ ᱥᱤᱧ ᱪᱟᱸᱫᱚᱣᱟᱜ ᱜᱮᱠᱚ ᱯᱚᱨᱤᱠᱨᱢᱟᱭᱮᱫᱟ᱾ ᱯᱚᱨᱤᱠᱨᱢᱟ ᱢᱟᱱᱮ ᱥᱤᱧ ᱪᱟᱸᱫᱚ ᱠᱷᱚᱡ ᱵᱮᱲᱦᱟᱭ ᱵᱮᱲᱦᱟᱭ ᱛᱮᱠᱚ ᱟᱹᱪᱩᱨᱚᱜ ᱛᱮᱜᱮ ᱠᱚ ᱛᱟᱦᱮᱱᱚᱜ ᱠᱟᱱᱟ᱾ ᱠᱤᱪᱷᱩ ᱜᱨᱟᱦ ᱫᱚ ᱞᱮᱸᱜᱟ ᱥᱮᱫ ᱠᱷᱚᱡ ᱡᱚᱡᱚᱢ ᱥᱮᱫ ᱠᱚ ᱟᱹᱪᱩᱨᱚᱜ ᱠᱟᱱᱟ, ᱟᱨ ᱠᱤᱪᱷᱩ ᱜᱟᱱ ᱜᱨᱟᱦ ᱫᱚ ᱡᱚᱡᱚᱢ ᱥᱮᱫ ᱠᱷᱚᱡ ᱞᱮᱸᱜᱟ ᱥᱮᱫ ᱟᱹᱪᱩᱨᱚᱜ ᱛᱮᱜᱮ ᱠᱚ ᱛᱟᱦᱮᱱᱚᱜ ᱠᱟᱱᱟ᱾ ᱟᱨ ᱥᱤᱧ ᱪᱟᱸᱫᱚ ᱥᱟᱶᱛᱮ ᱡᱟᱦᱟᱸ ᱛᱤᱱᱟᱹᱜ ᱜᱮ ᱜᱨᱟᱦ ᱢᱮᱱᱟᱜ ᱠᱚ, ᱱᱩᱠᱩ ᱠᱚ ᱡᱚᱛᱚ ᱜᱨᱟᱦ ᱢᱤᱞᱟᱹᱣ ᱠᱟᱛᱮ ᱫᱚ ᱢᱤᱫᱴᱟᱝ ᱥᱳᱞᱟᱨ ᱥᱤᱥᱴᱮᱢ ᱠᱚ ᱵᱮᱱᱟᱣᱮᱫ ᱠᱟᱱᱟ᱾ ᱡᱟᱦᱟᱸ ᱞᱮᱠᱟ ᱟᱵᱚ ᱫᱷᱟᱹᱨᱛᱤ ᱯᱩᱨᱤ ᱨᱮᱵᱚᱱ ᱵᱟᱲᱟᱭᱟ, ᱢᱚᱬᱮ ᱜᱚᱴᱮᱡ, 10 ᱜᱚᱴᱮᱡ ᱚᱲᱟᱜ ᱢᱤᱞᱟᱹᱣ ᱞᱮᱱᱠᱷᱟᱡ ᱢᱤᱫᱴᱟᱝ ᱟᱛᱳ ᱵᱮᱱᱟᱜ ᱠᱟᱱᱟ᱾ ᱛᱚᱵᱮ ᱴᱷᱤᱠ ᱚᱱᱠᱟ ᱜᱮ ᱠᱤᱪᱷᱩ ᱜᱟᱱ ᱜᱨᱟᱦ ᱢᱤᱞᱟᱹᱣ ᱞᱮᱱᱠᱷᱟᱱ ᱫᱚ ᱮᱠᱴᱷᱚ ᱥᱳᱞᱟᱨ ᱥᱤᱥᱴᱮᱢ ᱮ ᱵᱮᱱᱟᱣᱮᱫ ᱠᱟᱱᱟ᱾ ᱟᱨ ᱱᱚᱣᱟ ᱥᱳᱞᱟᱨ ᱥᱤᱥᱴᱮᱢ ᱟᱱᱫᱟᱨ ᱨᱮᱜᱮ ᱡᱟᱦᱟᱸ ᱛᱤᱱᱟᱹᱜ ᱵᱚᱱ ᱟᱸᱡᱚᱢᱮᱫ ᱠᱟᱱ ᱥᱤᱧ ᱪᱟᱸᱫᱚ, ᱢᱟᱱᱮ ᱥᱩᱨᱡ, ᱟᱵᱚᱣᱟᱜ ᱯᱨᱤᱛᱷᱤᱵᱤ ᱜᱨᱟᱦ, ᱥᱚᱱᱤ ᱜᱨᱟᱦ, ᱥᱩᱠᱨ ᱜᱨᱟᱦ, ᱢᱚᱝᱜᱚᱞ ᱜᱨᱟᱦ, ᱵᱩᱫᱷ ᱜᱨᱟᱦ ᱥᱮ ᱟᱨ ᱮᱢᱟᱱ ᱮᱢᱟᱱ ᱜᱨᱟᱦ ᱠᱚ ᱴᱷᱤᱠ ᱱᱚᱣᱟ ᱥᱳᱞᱟᱨ ᱥᱤᱥᱴᱮᱢ ᱵᱷᱤᱛᱨᱤ ᱨᱮᱜᱮ ᱢᱮᱱᱟᱜ ᱠᱚᱣᱟ᱾ ᱛᱚᱵᱮ ᱱᱚᱰᱮ ᱯᱟᱥᱮ ᱟᱯᱮ ᱦᱚᱸᱯᱮ ᱦᱩᱫᱤᱥᱮᱫ ᱠᱟᱱᱟ, "ᱵᱟᱯ ᱨᱮ ᱵᱟᱯ, ᱟᱵᱚᱣᱟᱜ ᱫᱩᱱᱤᱭᱟᱹ ᱫᱚ ᱱᱩᱱᱟᱹᱜ ᱢᱟᱨᱟᱝ ᱢᱮᱱᱟᱜᱼᱟ?" ᱛᱚᱵᱮ ᱨᱩᱠᱟᱹᱣ ᱞᱮᱱ ᱛᱟᱵᱚᱱ ᱯᱮ, ᱦᱟᱯᱮ ᱦᱟᱯᱮ, ᱟᱹᱵᱷᱤ ᱢᱟ ᱛᱤᱦᱤᱧᱟᱜ ᱫᱩᱱᱤᱭᱟᱹ ᱨᱮᱭᱟᱜ ᱫᱩᱥᱨᱟ ᱯᱟᱲᱟᱣ ᱨᱮᱜᱮ ᱵᱚᱱ ᱨᱩᱠᱟᱹᱣ ᱟᱠᱟᱱᱟ᱾ ᱛᱚᱵᱮ ᱪᱚᱞᱚ ᱛᱮᱥᱨᱟ ᱯᱟᱲᱟᱣ ᱥᱮᱫ ᱪᱟᱞᱟᱜ ᱨᱮᱭᱟᱜ ᱵᱚᱱ ᱠᱩᱨᱩᱢᱩᱴᱩᱭᱟ᱾ ᱛᱚᱵᱮ ᱡᱮᱭᱥᱮ ᱜᱮ ᱛᱤᱦᱤᱧᱟᱜ ᱥᱟᱯᱷᱟᱨ ᱨᱮᱭᱟᱜ ᱛᱮᱥᱨᱟ ᱯᱟᱲᱟᱣ ᱥᱮᱫ ᱪᱟᱞᱟᱜ ᱨᱮᱭᱟᱜ ᱵᱚᱱ ᱠᱩᱨᱩᱢᱩᱴᱩᱭᱮᱫ ᱠᱟᱱᱟ, ᱛᱚ ᱛᱚᱵᱮ ᱵᱚᱱ ᱧᱮᱞ ᱧᱟᱢᱮᱫ ᱠᱟᱱᱟ ᱴᱷᱤᱠ ᱱᱚᱜᱼᱚᱭ ᱱᱚᱝᱠᱟᱱ ᱪᱤᱛᱟᱹᱨ᱾ ᱟᱨᱮ, ᱱᱚᱣᱟ ᱫᱚ ᱪᱮᱫ? ᱱᱚᱣᱟ ᱢᱟ ᱪᱮᱛᱟᱱ ᱠᱷᱚᱱ ᱵᱷᱟᱨᱱᱰᱚ ᱟᱹᱪᱩᱨᱚᱜ ᱞᱮᱠᱟ ᱧᱮᱞᱚᱜᱚᱜ ᱠᱟᱱ᱾ ᱦᱳᱭ, ᱱᱚᱣᱟ ᱫᱚ ᱢᱮᱛᱟᱣᱟᱜᱼᱟ ᱠᱚ ᱢᱤᱞᱠᱤ ᱣᱮ ᱜᱮᱞᱟᱠᱥᱤ᱾ ᱟᱨ ᱡᱟᱦᱟᱸ ᱞᱮᱠᱟ ᱜᱮ ᱟᱵᱚ ᱵᱟᱰᱟᱭᱟᱵᱚᱱ, ᱪᱟᱸᱫᱚ ᱥᱟᱶᱛᱮ ᱟᱭᱢᱟ ᱞᱮᱠᱟᱱ ᱜᱨᱟᱦ ᱢᱤᱞᱟᱹᱣ ᱠᱟᱛᱮ ᱢᱤᱫᱴᱟᱝ ᱥᱳᱞᱟᱨ ᱥᱤᱥᱴᱮᱢ ᱠᱚ ᱵᱮᱱᱟᱣᱮᱫ ᱠᱟᱱᱟ᱾ ᱛᱚᱵᱮ ᱴᱷᱤᱠ ᱚᱱᱠᱟ ᱜᱮ ᱟᱭᱢᱟ ᱞᱮᱠᱟᱱ ᱥᱳᱞᱟᱨ ᱥᱤᱥᱴᱮᱢ ᱢᱤᱞᱟᱹᱣ ᱠᱟᱛᱮ ᱢᱤᱫᱴᱟᱝ ᱜᱮᱞᱟᱠᱥᱤ ᱠᱚ ᱵᱮᱱᱟᱣᱮᱫ ᱠᱟᱱᱟ᱾ ᱟᱨ ᱟᱵᱚ ᱡᱟᱦᱟᱸ ᱜᱮᱞᱟᱠᱥᱤ ᱨᱮᱵᱚᱱ ᱛᱟᱦᱮᱱᱚᱜ ᱠᱟᱱ, ᱚᱱᱟ ᱨᱮᱭᱟᱜ ᱧᱩᱛᱩᱢ ᱫᱚᱠᱚ ᱫᱚᱦᱚ ᱠᱟᱫᱟ ᱢᱤᱞᱠᱤ ᱣᱮ ᱜᱮᱞᱟᱠᱥᱤ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱟᱵᱚᱣᱟᱜ ᱥᱳᱞᱟᱨ ᱥᱤᱥᱴᱮᱢ ᱫᱚ ᱱᱚᱣᱟ ᱢᱤᱞᱠᱤ ᱣᱮ ᱜᱮᱞᱟᱠᱥᱤ ᱨᱮᱫᱚ ᱢᱟᱛᱨ ᱱᱚᱜᱼᱚᱭ ᱱᱚᱣᱟ ᱰᱚᱴ ᱥᱩᱢᱩᱝ ᱜᱮ ᱢᱮᱱᱟᱜᱼᱟ, ᱢᱟᱱᱮ ᱱᱚᱜᱼᱚᱭ ᱱᱤᱱᱟᱹᱜ ᱰᱮᱡ ᱢᱟᱨᱟᱝ ᱢᱮᱱᱟᱜᱼᱟ᱾ ᱟᱨ ᱦᱟᱦᱟᱲᱟ ᱨᱮᱭᱟᱜ ᱠᱟᱛᱷᱟ ᱫᱚ ᱪᱮᱫ, ᱱᱚᱣᱟ ᱢᱤᱞᱠᱤ ᱣᱮ ᱜᱮᱞᱟᱠᱥᱤ ᱨᱮ ᱟᱹᱰᱤ ᱟᱭᱢᱟ ᱟᱭᱢᱟ ᱜᱨᱟᱦ ᱢᱮᱱᱟᱜᱼᱟ ᱟᱨ ᱤᱯᱤᱞ ᱠᱚ ᱢᱮᱱᱟᱜ ᱠᱚᱣᱟ᱾ ᱟᱨ ᱟᱵᱚ ᱡᱟᱦᱟᱸ ᱥᱳᱞᱟᱨ ᱥᱤᱥᱴᱮᱢ ᱨᱮᱵᱚᱱ ᱛᱟᱦᱮᱱᱚᱜ ᱠᱟᱱ, ᱚᱱᱟ ᱥᱳᱞᱟᱨ ᱥᱤᱥᱴᱮᱢ ᱫᱚ ᱱᱚᱣᱟ ᱢᱤᱞᱠᱤ ᱣᱮ ᱜᱮᱞᱟᱠᱥᱤ ᱨᱮᱫᱚ ᱢᱟᱛᱨ ᱮᱠ ᱴᱷᱚ ᱪᱷᱳᱴᱟ ᱥᱟ ᱵᱷᱟᱜᱽ ᱠᱟᱱᱟ, ᱢᱟᱱᱮ ᱢᱤᱞᱠᱤ ᱣᱮ ᱜᱮᱞᱟᱠᱥᱤ ᱨᱮᱭᱟᱜ ᱪᱷᱳᱴᱟ ᱥᱟ ᱵᱷᱟᱜᱽ ᱠᱟᱱᱟ ᱟᱵᱚᱣᱟᱜ ᱥᱳᱞᱟᱨ ᱥᱤᱥᱴᱮᱢ ᱫᱚ᱾ ᱟᱪᱪᱷᱟ, ᱴᱷᱤᱠ ᱜᱮᱭᱟ, ᱫᱮᱞᱟ ᱮᱸᱰᱮᱠᱷᱟᱱ ᱛᱤᱦᱤᱧᱟᱜ ᱟᱜᱽᱞᱟ ᱯᱟᱲᱟᱣ ᱥᱮᱫ ᱪᱟᱞᱟᱜ ᱨᱮᱭᱟᱜ ᱵᱚᱱ ᱠᱩᱨᱩᱢᱩᱴᱩᱭᱟ᱾ ᱛᱚᱵᱮ ᱡᱮᱭᱥᱮ ᱜᱮ ᱛᱤᱦᱤᱧᱟᱜ ᱥᱟᱯᱷᱟᱨ ᱨᱮ ᱟᱜᱽᱞᱟ ᱯᱟᱲᱟᱣ ᱥᱮᱫ ᱵᱚᱱ ᱪᱟᱞᱟᱜ ᱠᱟᱱᱟ ᱟᱨ ᱪᱮᱛᱟᱱ ᱧᱚᱜ ᱵᱚᱱ ᱨᱟᱠᱟᱵᱚᱜ ᱠᱟᱱᱟ, ᱛᱚᱵᱮ ᱵᱚᱱ ᱧᱮᱞᱮᱫ ᱠᱟᱱᱟ, ᱟᱨᱮ, ᱱᱚᱣᱟ ᱫᱚ ᱪᱮᱫ? ᱱᱚᱣᱟ ᱢᱟ ᱟᱭᱢᱟ ᱞᱮᱠᱟᱱ ᱢᱤᱞᱠᱤ ᱣᱮ ᱜᱮᱞᱟᱠᱥᱤ ᱞᱮᱠᱟ ᱧᱮᱞᱚᱜᱚᱜ ᱠᱟᱱ᱾ ᱦᱳᱭ, ᱥᱟᱹᱨᱤ ᱠᱟᱛᱷᱟ ᱠᱟᱱ ᱜᱮᱭᱟ᱾ ᱱᱚᱣᱟ ᱫᱚᱵᱚᱱ ᱧᱮᱞ ᱧᱟᱢᱮᱫ ᱠᱟᱱᱟ ᱜᱨᱩᱯ ᱚᱯᱷ ᱜᱮᱞᱟᱠᱥᱤ, ᱢᱟᱱᱮ ᱟᱭᱢᱟ ᱞᱮᱠᱟᱱ ᱜᱮᱞᱟᱠᱥᱤ ᱨᱮᱭᱟᱜ ᱮᱠ ᱴᱷᱚ ᱜᱨᱩᱯ ᱠᱟᱱᱟ᱾ ᱟᱨ ᱱᱚᱰᱮ ᱯᱮ ᱧᱮᱞ ᱧᱟᱢ ᱫᱟᱲᱮᱭᱟᱜ ᱠᱟᱱᱟ, ᱡᱟᱦᱟᱸ ᱞᱮᱠᱟ ᱟᱵᱚ ᱵᱚᱱ ᱛᱟᱦᱮᱱᱚᱜ ᱠᱟᱱ, ᱚᱱᱟ ᱫᱚᱵᱚᱱ ᱢᱮᱛᱟᱣᱟᱜ ᱠᱟᱱᱟ ᱢᱤᱞᱠᱤ ᱣᱮ ᱜᱮᱞᱟᱠᱥᱤ᱾ ᱛᱚᱵᱮ ᱴᱷᱤᱠ ᱱᱚᱝᱠᱟ ᱢᱤᱞᱠᱤ ᱣᱮ ᱜᱮᱞᱟᱠᱥᱤ ᱞᱮᱠᱟ ᱜᱮ ᱟᱨᱦᱚᱸ ᱢᱮᱱᱟᱜᱼᱟ ᱢᱤᱫᱴᱟᱝ ᱮᱱᱰᱨᱳᱢᱮᱰᱟ ᱜᱮᱞᱟᱠᱥᱤ, ᱟᱨ ᱢᱤᱫ ᱟᱲᱮ ᱨᱮ ᱟᱨᱦᱚᱸ ᱯᱮ ᱧᱮᱞ ᱧᱟᱢᱮᱫ ᱠᱟᱱᱟ ᱴᱨᱟᱭᱟᱝᱜᱩᱞᱟᱢ ᱜᱮᱞᱟᱠᱥᱤ᱾ ᱟᱨᱦᱚᱸ ᱚᱱᱠᱟ ᱜᱮ ᱟᱹᱰᱤ ᱟᱭᱢᱟ ᱞᱮᱠᱟᱱ ᱜᱮᱞᱟᱠᱥᱤ ᱢᱮᱱᱟᱜᱼᱟ᱾ ᱛᱚᱵᱮ ᱡᱩᱫᱤ ᱱᱚᱣᱟ ᱞᱳᱠᱟᱞ ᱜᱨᱩᱯ ᱚᱯᱷ ᱜᱮᱞᱟᱠᱥᱤ ᱨᱮ ᱟᱜᱟᱨ ᱟᱵᱚᱣᱟᱜ ᱢᱤᱞᱠᱤ ᱣᱮ ᱜᱮᱞᱟᱠᱥᱤ ᱨᱮᱭᱟᱜ ᱡᱟᱭᱜᱟ ᱵᱚᱱ ᱧᱮᱞ ᱧᱟᱢ ᱠᱷᱟᱱ, ᱛᱚᱵᱮ ᱢᱟᱛᱨ ᱮᱠ ᱴᱷᱚ ᱪᱷᱳᱴᱟ ᱥᱟ ᱵᱷᱟᱜᱽ ᱠᱟᱱᱟ᱾ ᱢᱟᱱᱮ ᱞᱳᱠᱟᱞ ᱜᱨᱩᱯ ᱚᱯᱷ ᱜᱮᱞᱟᱠᱥᱤ ᱨᱮᱫᱚ ᱟᱵᱚᱣᱟᱜ ᱢᱤᱞᱠᱤ ᱣᱮ ᱜᱮᱞᱟᱠᱥᱤ ᱫᱚ ᱮᱠ ᱴᱷᱚ ᱦᱩᱰᱤᱧ ᱢᱟᱨᱟᱝ ᱡᱟᱭᱜᱟ ᱜᱮ ᱮᱥᱮᱫ ᱮᱫ ᱠᱟᱱᱟ᱾ ᱟᱨ ᱱᱚᱣᱟ ᱫᱩᱱᱤᱭᱟᱹ ᱨᱮ ᱟᱹᱰᱤ ᱟᱭᱢᱟ ᱜᱟᱱ ᱟᱵᱚᱣᱟᱜ ᱢᱤᱞᱠᱤ ᱣᱮ ᱜᱮᱞᱟᱠᱥᱤ ᱞᱮᱠᱟᱱ ᱟᱭᱢᱟ ᱜᱟᱱ ᱜᱮᱞᱟᱠᱥᱤ ᱢᱮᱱᱟᱜᱼᱟ᱾ ᱟᱪᱪᱷᱟ, ᱴᱷᱤᱠ ᱜᱮᱭᱟ, ᱫᱮᱞᱟ ᱮᱸᱰᱮᱠᱷᱟᱱ ᱛᱤᱦᱤᱧᱟᱜ ᱥᱟᱯᱷᱟᱨ ᱨᱮ ᱱᱚᱰᱮ ᱦᱚᱸ ᱵᱟᱝ ᱵᱚᱱ ᱨᱩᱠᱟᱹᱜ ᱠᱟᱱᱟ, ᱟᱨ ᱞᱟᱦᱟ ᱥᱮᱫ ᱵᱚᱱ ᱪᱟᱞᱟᱜ ᱠᱟᱱᱟ᱾ ᱛᱚᱵᱮ ᱡᱮᱭᱥᱮ ᱜᱮ ᱟᱨ ᱪᱮᱛᱟᱱ ᱥᱮᱫ ᱵᱚᱱ ᱪᱟᱞᱟᱜ ᱠᱟᱱᱟ, ᱟᱨᱮ, ᱱᱚᱣᱟ ᱫᱚ ᱪᱮᱫ ᱟᱨᱦᱚᱸ? ᱱᱚᱣᱟ ᱢᱟ ᱟᱝᱨᱮᱡᱤ ᱤᱝᱨᱮᱡᱽ ᱠᱚᱣᱟᱜ ᱯᱟᱺᱰᱩ ᱩᱵ ᱞᱮᱠᱟ ᱧᱮᱞᱚᱜ ᱠᱟᱱ᱾ ᱦᱳᱭ, ᱱᱤᱛᱚᱜ ᱫᱚᱵᱚᱱ ᱧᱮᱞ ᱧᱟᱢᱮᱫ ᱠᱟᱱᱟ ᱱᱚᱣᱟ ᱫᱩᱱᱤᱭᱟᱹ ᱨᱮᱭᱟᱜ ᱞᱮᱱᱤᱭᱟᱠᱮᱭᱟ᱾ ᱱᱚᱣᱟ ᱞᱮᱱᱤᱭᱟᱠᱮᱭᱟ ᱫᱚ ᱪᱮᱫ ᱠᱟᱱᱟ? ᱡᱟᱦᱟᱸ ᱞᱮᱠᱟ ᱵᱚᱱ ᱵᱟᱲᱟᱭᱟ, ᱟᱭᱢᱟ ᱞᱮᱠᱟᱱ ᱜᱮᱞᱟᱠᱥᱤ ᱢᱤᱞᱟᱹᱣ ᱠᱟᱛᱮ ᱵᱮᱱᱟᱣᱮᱫ ᱠᱟᱱᱟ ᱞᱳᱠᱟᱞ ᱜᱨᱩᱯ ᱚᱯᱷ ᱜᱮᱞᱟᱠᱥᱤ᱾ ᱛᱚᱵᱮ ᱴᱷᱤᱠ ᱚᱱᱠᱟ ᱜᱮ ᱟᱭᱢᱟ ᱞᱮᱠᱟᱱ ᱞᱳᱠᱟᱞ ᱜᱨᱩᱯ ᱚᱯᱷ ᱜᱮᱞᱟᱠᱥᱤ ᱢᱤᱞᱟᱹᱣ ᱠᱟᱛᱮ ᱵᱮᱱᱟᱣᱮᱫ ᱠᱟᱱᱟ ᱢᱤᱫᱴᱟᱝ ᱞᱮᱱᱤᱭᱟᱠᱮᱭᱟ᱾ ᱟᱨ ᱡᱩᱫᱤ ᱵᱚᱱ ᱧᱮᱞ ᱞᱮᱠᱷᱟᱱ ᱱᱚᱣᱟ ᱞᱮᱱᱤᱭᱟᱠᱮᱭᱟ ᱛᱟᱞᱟᱨᱮ ᱟᱵᱚᱣᱟᱜ ᱢᱤᱞᱠᱤ ᱣᱮ ᱜᱮᱞᱟᱠᱥᱤ ᱫᱚ ᱛᱤᱱᱟᱹᱜ ᱢᱟᱨᱟᱝ ᱢᱮᱱᱟᱜᱼᱟ, ᱛᱚᱵᱮ ᱱᱚᱰᱮ ᱯᱮ ᱧᱮᱞ ᱧᱟᱢ ᱫᱟᱲᱮᱭᱟᱜ ᱠᱟᱱᱟ ᱟᱵᱚᱣᱟᱜ ᱢᱤᱞᱠᱤ ᱣᱮ ᱜᱮᱞᱟᱠᱥᱤ ᱫᱚ ᱥᱩᱢᱩᱝ ᱢᱤᱫᱴᱟᱝ ᱛᱩᱲᱤ ᱫᱟᱱᱟ ᱤᱱ ᱢᱟᱨᱟᱝ ᱧᱮᱞ ᱧᱟᱢᱚᱜᱚᱜ ᱠᱟᱱᱟ, ᱡᱟᱦᱟᱸ ᱫᱚ ᱟᱯᱮ ᱢᱤᱫᱴᱟᱝ ᱰᱚᱴ ᱞᱮᱠᱟ ᱯᱮ ᱧᱮᱞ ᱧᱟᱢ ᱫᱟᱲᱮᱭᱟᱜ ᱠᱟᱱᱟ᱾ ᱡᱟᱦᱟᱸ ᱞᱮᱠᱟ ᱟᱯᱮ ᱯᱮ ᱧᱮᱞ ᱧᱟᱢᱮᱫ ᱠᱟᱱᱟ, ᱱᱚᱣᱟ ᱫᱚ ᱮᱠᱟᱞ ᱥᱩᱛᱟᱹᱢ ᱞᱮᱠᱟ ᱦᱟᱸᱰᱮ ᱠᱷᱚᱱ ᱦᱟᱸᱰᱮ ᱛᱷᱟᱨ ᱟᱠᱟᱱᱟ, ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ᱾ ᱡᱟᱦᱟᱸ ᱞᱮᱠᱟ ᱜᱮ ᱱᱚᱣᱟ ᱢᱤᱫᱴᱟᱝ ᱥᱩᱛᱟᱹᱢ ᱞᱮᱠᱟ ᱧᱮᱞᱚᱜᱚᱜ ᱠᱟᱱᱟ, ᱩᱱᱟᱹᱜ ᱥᱟᱴᱟᱣ ᱥᱟᱴᱟᱣ ᱫᱚ ᱵᱟᱹᱱᱩᱜᱼᱟ᱾ ᱟᱭᱢᱟ ᱞᱮᱠᱟᱱ ᱜᱮᱞᱟᱠᱥᱤ ᱛᱟᱞᱟᱨᱮ ᱟᱹᱰᱤ ᱡᱷᱟᱹᱞ ᱡᱷᱟᱹᱞ ᱜᱮᱯ ᱢᱮᱱᱟᱜᱼᱟ᱾ ᱟᱪᱪᱷᱟ, ᱱᱚᱣᱟ ᱠᱟᱛᱷᱟ ᱠᱟᱱᱟ᱾ ᱪᱚᱞᱚ ᱚᱸᱰᱮ ᱠᱷᱟᱡ ᱱᱚᱰᱮ ᱦᱚᱸ ᱵᱟᱝ ᱵᱚᱱ ᱢᱩᱪᱟᱹᱫ ᱮᱫ ᱠᱟᱱᱟ, ᱫᱮᱞᱟ ᱟᱨ ᱢᱟᱲᱟᱝ ᱥᱮᱫ ᱵᱚᱱ ᱪᱟᱞᱟᱜ ᱠᱟᱱᱟ᱾ ᱛᱚᱵᱮ ᱡᱮᱭᱥᱮ ᱜᱮ ᱟᱵᱚ ᱢᱟᱲᱟᱝ ᱥᱮᱫ ᱵᱚᱱ ᱪᱟᱞᱟᱜ ᱠᱟᱱᱟ, ᱛᱚᱵᱮ ᱟᱨᱮ ᱱᱚᱣᱟ ᱫᱚ ᱪᱮᱫ? ᱱᱚᱣᱟ ᱢᱟ ᱟᱨᱦᱚᱸ ᱟᱭᱢᱟ ᱪᱷᱤᱫᱤᱨ ᱵᱤᱫᱤᱨ ᱪᱷᱤᱫᱤᱨ ᱵᱤᱫᱤᱨ ᱵᱚᱱ ᱧᱮᱞ ᱧᱟᱢᱮᱫ ᱠᱟᱱ᱾ ᱦᱮᱸ, ᱥᱟᱹᱨᱤ ᱠᱟᱛᱷᱟ ᱠᱟᱱ ᱜᱮᱭᱟ᱾ ᱡᱟᱦᱟᱸ ᱞᱮᱠᱟᱧ ᱞᱟᱹᱭᱟᱫ ᱵᱚᱱᱟ, ᱟᱭᱢᱟ ᱞᱮᱠᱟᱱ ᱜᱮᱞᱟᱠᱥᱤ ᱢᱤᱞᱟᱹᱣ ᱠᱟᱛᱮ ᱢᱤᱫᱴᱟᱝ ᱞᱮᱱᱤᱭᱟᱠᱮᱭᱟᱭ ᱵᱮᱱᱟᱣᱮᱫ ᱠᱟᱱᱟ᱾ ᱛᱚᱵᱮ ᱴᱷᱤᱠ ᱚᱱᱠᱟ ᱜᱮ ᱟᱭᱢᱟ ᱞᱮᱠᱟᱱ ᱞᱮᱱᱤᱭᱟᱠᱮᱭᱟ ᱭᱟ ᱞᱳᱠᱟᱞ ᱜᱨᱩᱯ ᱚᱯᱷ ᱜᱮᱞᱟᱠᱥᱤ ᱢᱤᱞᱟᱹᱣ ᱠᱟᱛᱮ ᱵᱮᱱᱟᱣᱮᱫ ᱠᱟᱱᱟ ᱢᱤᱫᱴᱟᱝ ᱵᱷᱤᱨᱜᱳ ᱥᱩᱯᱟᱨ ᱠᱞᱟᱥᱴᱟᱨ᱾ ᱟᱨ ᱡᱟᱦᱟᱸ ᱞᱮᱠᱟ ᱟᱵᱚ ᱵᱚᱱ ᱵᱟᱲᱟᱭᱟ, ᱟᱵᱚᱣᱟᱜ ᱢᱤᱞᱠᱤ ᱣᱮ ᱜᱮᱞᱟᱠᱥᱤ ᱫᱚ ᱢᱤᱫᱴᱟᱝ ᱞᱳᱠᱟᱞ ᱜᱨᱩᱯ ᱚᱯᱷ ᱜᱮᱞᱟᱠᱥᱤ ᱛᱟᱞᱟᱨᱮ ᱪᱷᱳᱴᱟ ᱥᱟ ᱮᱠ ᱴᱷᱚ ᱦᱤᱥᱥᱟ ᱠᱟᱱᱟ᱾ ᱛᱚᱵᱮ ᱴᱷᱤᱠ ᱚᱱᱠᱟ ᱜᱮ ᱟᱭᱢᱟ ᱞᱮᱠᱟᱱ ᱱᱚᱰᱮ ᱫᱚᱯᱮ ᱧᱮᱞ ᱧᱟᱢ ᱫᱟᱲᱮᱭᱟᱜ ᱠᱟᱱᱟ ᱞᱳᱠᱟᱞ ᱜᱨᱩᱯ ᱚᱯᱷ ᱜᱮᱞᱟᱠᱥᱤ᱾ ᱛᱚᱵᱮ ᱴᱷᱤᱠ ᱚᱱᱠᱟ ᱜᱮ ᱱᱚᱣᱟ ᱵᱷᱟᱨᱜᱳ ᱥᱩᱯᱟᱨ ᱠᱞᱟᱥᱴᱟᱨ ᱛᱟᱞᱟᱨᱮ ᱡᱩᱫᱤ ᱟᱵᱚᱣᱟᱜ ᱞᱳᱠᱟᱞ ᱜᱨᱩᱯ ᱚᱯᱷ ᱜᱮᱞᱟᱠᱥᱤ ᱵᱚᱱ ᱧᱮᱞ ᱞᱮᱠᱷᱟᱱ, ᱛᱚᱵᱮ ᱱᱚᱜᱼᱚᱭ ᱱᱚᱣᱟ ᱮᱠ ᱴᱷᱚ ᱦᱩᱰᱤᱧ ᱢᱟᱨᱟᱝ ᱰᱚᱴ ᱥᱚᱢᱟᱱ ᱧᱮᱞ ᱧᱟᱢᱚᱜᱚᱜ ᱠᱟᱱᱟ᱾ ᱟᱨ ᱱᱚᱣᱟ ᱫᱩᱱᱤᱭᱟᱹ ᱨᱮ ᱟᱵᱚᱣᱟᱜ ᱞᱳᱠᱟᱞ ᱜᱨᱩᱯ ᱚᱯᱷ ᱜᱮᱞᱟᱠᱥᱤ ᱞᱮᱠᱟᱱ ᱟᱭᱢᱟ ᱞᱮᱠᱟᱱ ᱞᱳᱠᱟᱞ ᱜᱨᱩᱯ ᱚᱯᱷ ᱜᱮᱞᱟᱠᱥᱤ ᱱᱚᱣᱟ ᱫᱩᱱᱤᱭᱟᱹ ᱨᱮ ᱢᱮᱱᱟᱜᱼᱟ᱾ ᱛᱚᱵᱮ ᱫᱮᱞᱟ ᱮᱸᱰᱮ ᱠᱷᱟᱡ ᱛᱮᱦᱮᱧᱟᱜ ᱥᱟᱯᱷᱟᱨ ᱨᱮ ᱱᱚᱰᱮ ᱦᱚᱸ ᱵᱟᱝ ᱵᱚᱱ ᱨᱩᱠᱟᱹᱜᱼᱟ ᱟᱨ ᱞᱟᱦᱟ ᱥᱮᱫ ᱵᱚᱱ ᱪᱟᱞᱟᱜ ᱠᱟᱱᱟ᱾ ᱟᱨᱮ, ᱱᱚᱣᱟ ᱫᱚ ᱪᱮᱫ ᱵᱚᱱ ᱧᱮᱞ ᱧᱟᱢᱮᱫ ᱠᱟᱱᱟ? ᱱᱚᱣᱟ ᱢᱟ ᱦᱚᱭ ᱨᱮ ᱩᱰᱟᱹᱜ ᱞᱮᱠᱟᱱ ᱜᱟᱨᱫᱟ ᱠᱷᱟᱹᱞᱤ ᱵᱚᱱ ᱧᱮᱞ ᱧᱟᱢᱮᱫ ᱠᱟᱱ᱾ ᱦᱳᱭ, ᱥᱟᱹᱨᱤ ᱠᱟᱛᱷᱟ ᱠᱟᱱ ᱜᱮᱭᱟ᱾ ᱱᱚᱣᱟ ᱫᱚᱵᱚᱱ ᱧᱮᱞ ᱧᱟᱢᱮᱫ ᱠᱟᱱᱟ ᱚᱵᱡᱟᱨᱵᱮᱵᱚᱞ ᱭᱩᱱᱤᱵᱷᱟᱨᱥ, ᱢᱟᱱᱮ ᱱᱚᱣᱟ ᱫᱚᱵᱚᱱ ᱧᱮᱞ ᱧᱟᱢᱮᱫ ᱠᱟᱱᱟ ᱚᱵᱡᱟᱨᱵᱮᱵᱚᱞ ᱭᱩᱱᱤᱵᱷᱟᱨᱥ, ᱢᱟᱱᱮ ᱵᱨᱟᱦᱢᱟᱱᱰ ᱨᱮᱭᱟᱜ ᱚᱱᱛᱤᱢ ᱡᱟᱱᱠᱟᱨᱤ, ᱡᱟᱦᱟᱸ ᱫᱚ ᱱᱤᱛ ᱦᱟᱹᱵᱤᱡ ᱛᱮ ᱟᱵᱚ ᱢᱟᱹᱱᱢᱤ ᱡᱟᱹᱛᱤ ᱵᱚᱱ ᱵᱟᱲᱟᱭ ᱟᱠᱟᱫᱟ᱾ ᱟᱨ ᱡᱟᱦᱟᱸ ᱞᱮᱠᱟᱧ ᱞᱟᱹᱭᱟᱫ ᱵᱚᱱᱟ, ᱟᱭᱢᱟ ᱞᱮᱠᱟᱱ ᱞᱳᱠᱟᱞ ᱜᱨᱩᱯ ᱚᱯᱷ ᱜᱮᱞᱟᱠᱥᱤ ᱢᱤᱞᱟᱹᱣ ᱠᱟᱛᱮ ᱵᱮᱱᱟᱜ ᱠᱟᱱᱟ ᱵᱷᱟᱨᱜᱳ ᱥᱩᱯᱟᱨ ᱠᱞᱟᱥᱴᱟᱨ᱾ ᱛᱚᱵᱮ ᱴᱷᱤᱠ ᱚᱱᱠᱟ ᱜᱮ ᱟᱭᱢᱟ ᱞᱮᱠᱟᱱ ᱵᱷᱟᱨᱜᱳ ᱥᱩᱯᱟᱨ ᱠᱞᱟᱥᱴᱟᱨ ᱢᱤᱞᱟᱹᱣ ᱠᱟᱛᱮ ᱵᱮᱱᱟᱣᱮᱫ ᱠᱟᱱᱟ ᱢᱤᱫᱴᱟᱝ ᱚᱵᱡᱟᱨᱵᱮᱵᱚᱞ ᱭᱩᱱᱤᱵᱷᱟᱨᱥ, ᱢᱟᱱᱮ ᱱᱤᱛ ᱦᱟᱹᱵᱤᱡ ᱛᱮ ᱧᱟᱢ ᱟᱠᱟᱱ ᱵᱨᱟᱦᱢᱟᱱᱰ ᱨᱮᱭᱟᱜ ᱡᱟᱱᱠᱟᱨᱤ ᱟᱫᱷᱟᱨ ᱛᱮ ᱟᱵᱚᱣᱟᱜ ᱵᱷᱟᱨᱜᱳ ᱥᱩᱯᱟᱨ ᱠᱞᱟᱥᱴᱟᱨ ᱫᱚ ᱥᱠᱨᱤᱱ ᱨᱮ ᱧᱮᱞᱚᱜᱚᱜ ᱠᱟᱱ ᱦᱩᱰᱤᱧ ᱢᱟᱨᱟᱝ ᱮᱠ ᱴᱷᱚ ᱰᱚᱴ ᱠᱮ ᱥᱚᱢᱟᱱ ᱜᱮ ᱧᱮᱞ ᱧᱟᱢᱚᱜᱚᱜ ᱠᱟᱱᱟ᱾ ᱟᱨ ᱡᱟᱦᱟᱸ ᱥᱠᱨᱤᱱ ᱨᱮᱯᱮ ᱧᱮᱞ ᱧᱟᱢᱮᱫ ᱠᱟᱱ ᱦᱩᱰᱤᱧ ᱢᱟᱨᱟᱝ ᱰᱚᱴ, ᱚᱱᱟ ᱰᱚᱴ ᱵᱷᱤᱛᱨᱤ ᱨᱮᱜᱮ ᱢᱮᱱᱟᱜᱼᱟ ᱟᱭᱢᱟ ᱞᱮᱠᱟᱱ ᱞᱳᱠᱟᱞ ᱜᱨᱩᱯ ᱚᱯᱷ ᱜᱮᱞᱟᱠᱥᱤ, ᱟᱨ ᱚᱱᱟ ᱞᱳᱠᱟᱞ ᱜᱨᱩᱯ ᱚᱯᱷ ᱜᱮᱞᱟᱠᱥᱤ ᱨᱮᱜᱮ ᱢᱮᱱᱟᱜᱼᱟ ᱟᱵᱚᱣᱟᱜ ᱢᱤᱞᱠᱤ ᱣᱮ ᱜᱮᱞᱟᱠᱥᱤ, ᱟᱨ ᱚᱱᱟ ᱢᱤᱞᱠᱤ ᱣᱮ ᱜᱮᱞᱟᱠᱥᱤ ᱵᱷᱤᱛᱨᱤ ᱨᱮ ᱢᱮᱱᱟᱜᱼᱟ ᱟᱵᱚᱣᱟᱜ ᱥᱳᱞᱟᱨ ᱥᱤᱥᱴᱮᱢ, ᱟᱨ ᱚᱱᱟ ᱥᱳᱞᱟᱨ ᱥᱤᱥᱴᱮᱢ ᱵᱷᱤᱛᱨᱤ ᱨᱮᱜᱮ ᱢᱮᱱᱟᱜᱼᱟ ᱟᱵᱚᱣᱟᱜ ᱫᱷᱟᱹᱨᱛᱤ ᱯᱩᱨᱤ᱾ ᱛᱚᱵᱮ ᱱᱚᱰᱮ ᱯᱟᱥᱮᱡ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱟᱵᱚ ᱫᱚ ᱱᱚᱣᱟ ᱫᱷᱟᱹᱨᱛᱤ ᱯᱩᱨᱤ ᱨᱮ ᱥᱮ ᱟᱵᱚ ᱫᱚ ᱱᱚᱣᱟ ᱫᱩᱱᱤᱭᱟᱹ ᱨᱮ ᱛᱤᱱᱟᱹᱜ ᱞᱟᱹᱴᱩ ᱢᱮᱱᱟᱜ ᱵᱚᱱᱟ, ᱥᱮ ᱟᱵᱚᱣᱟᱜ ᱫᱷᱟᱹᱨᱛᱤ ᱯᱩᱨᱤ ᱫᱚ ᱱᱚᱣᱟ ᱫᱩᱱᱤᱭᱟᱹ ᱨᱮ ᱛᱤᱱᱟᱹᱜ ᱢᱟᱨᱟᱝ ᱡᱟᱭᱜᱟᱭ ᱮᱥᱮᱫ ᱮᱫ ᱠᱟᱱᱟ᱾ ᱦᱟᱞᱟᱸᱠᱤ ᱵᱤᱜᱽᱜᱟᱱᱤᱠ ᱛᱤᱦᱤᱧ ᱦᱟᱹᱵᱤᱡ ᱛᱮ ᱥᱤᱨᱤᱯ ᱟᱨ ᱥᱤᱨᱤᱯ ᱱᱤᱱᱟᱹᱜ ᱦᱟᱹᱵᱤᱡ ᱜᱮᱠᱚ ᱠᱷᱚᱡᱽ ᱟᱠᱟᱫᱟ, ᱢᱮᱱᱠᱷᱟᱱ ᱵᱤᱜᱽᱜᱟᱱᱤᱠᱟᱜ ᱠᱚᱞᱯᱚᱱᱟ ᱢᱮᱱᱟᱜᱼᱟ ᱡᱮ ᱱᱚᱣᱟ ᱠᱷᱚᱱ ᱦᱚᱸ ᱟᱨ ᱡᱷᱟᱹᱞ ᱦᱟᱹᱵᱤᱡ ᱱᱚᱣᱟ ᱫᱩᱱᱤᱭᱟᱹ ᱫᱚ ᱢᱮᱱᱟᱜᱼᱟ᱾